ᱫᱟᱹᱱ ᱪᱷᱩᱫᱟ ᱟᱲᱟᱝ ᱫᱚ᱾ ᱪᱟᱞᱟᱜ ᱢᱮ, ᱟᱢ ᱵᱟᱵᱟ ᱴᱷᱮᱱ ᱜᱮ ᱛᱟᱦᱮᱱ ᱢᱮ, ᱤᱧ ᱫᱚ ᱟᱹᱰᱩᱢ ᱦᱮᱡ ᱟᱠᱟᱱᱟ᱾ ᱟᱢ ᱴᱷᱮᱡ ᱫᱚ ᱵᱟᱹᱧ ᱦᱮᱡ ᱟᱠᱟᱱᱟ᱾ ᱛᱚ ᱪᱮᱫ ᱞᱟᱹᱜᱤᱫ ᱮᱢ ᱟᱹᱜᱩ ᱠᱟᱫᱤᱧᱟ ᱨᱩᱠᱟ ᱥᱟᱹᱢᱩ? ᱪᱮᱫ ᱞᱟᱹᱜᱤᱫ? ᱤᱧᱟᱹᱜ ᱠᱟᱛᱷᱟ ᱟᱸᱡᱚᱢ ᱞᱟᱹᱜᱤᱫ ᱛᱮ᱾ ᱟᱨ ᱤᱧ ᱦᱚᱞᱟ ᱠᱷᱚᱡ ᱟᱢᱟᱜ ᱟᱞᱟᱜᱽ ᱨᱮᱢ ᱜᱤᱛᱤᱡ ᱫᱤᱧᱟ, ᱤᱧ ᱪᱮᱫ ᱞᱮᱠᱟᱧ ᱟᱹᱭᱠᱟᱹᱣᱟ? ᱪᱮᱫ ᱞᱮᱠᱟᱢ ᱟᱹᱭᱠᱟᱹᱣᱟ ᱨᱩᱠᱟ? ᱞᱟᱜᱟᱭ ᱫᱤᱧ ᱨᱩᱢ ᱠᱷᱚᱡ ᱜᱮ᱾ ᱟᱢ ᱵᱚᱭᱦᱟ ᱠᱷᱩᱫ ᱵᱟᱢ ᱜᱤᱛᱤᱡ ᱦᱚᱪᱚᱣᱟᱭ ᱠᱟᱱᱟ᱾ ᱤᱧ ᱠᱚᱫᱟ ᱪᱮᱫ ᱤᱧᱮᱢ ᱞᱟᱜᱟᱧᱟ? ᱟᱢ ᱵᱚᱭᱦᱟ ᱵᱟᱢ ᱜᱤᱛᱤᱡ ᱦᱚᱪᱚᱣᱟᱭ ᱠᱟᱱᱟ᱾ ᱡᱚᱦᱟᱨ ᱜᱟᱛᱮ ᱠᱚ, ᱛᱮᱦᱮᱧ ᱟᱯᱮ ᱠᱚ ᱛᱟᱞᱟᱨᱮ ᱟᱹᱰᱤ ᱢᱚᱡᱽ ᱵᱷᱤᱰᱤᱭᱳ ᱟᱹᱜᱩ ᱥᱚᱫᱚᱨ ᱟᱠᱟᱫ ᱛᱟᱵᱚᱱᱟ᱾ ᱡᱟᱦᱟᱸ ᱵᱷᱤᱰᱤᱭᱳ ᱧᱮᱞ ᱠᱟᱛᱮ ᱟᱹᱰᱤ ᱨᱟᱹᱥᱠᱟᱹ ᱯᱮ ᱵᱩᱡᱷᱟᱹᱣᱟ ᱥᱮ ᱢᱚᱡᱽ ᱯᱮ ᱵᱩᱡᱷᱟᱹᱣᱟ᱾ ᱪᱮᱫᱟᱜ ᱥᱮ ᱱᱚᱣᱟ ᱵᱷᱤᱰᱤᱭᱳ ᱨᱮᱵᱚᱱ ᱧᱮᱞ ᱧᱟᱢᱮᱫ ᱠᱟᱱᱟ ᱢᱤᱫᱴᱮᱡ ᱡᱩᱨᱤᱯᱩᱨᱤ ᱡᱷᱟᱜᱽᱲᱟ, ᱡᱟᱦᱟᱸ ᱫᱚ ᱤᱸᱫᱤᱡ ᱡᱷᱟᱜᱽᱲᱟ, ᱟᱨ ᱢᱮᱛᱟᱜ ᱢᱮ ᱥᱮ ᱠᱩᱲᱤ ᱠᱚᱲᱟ ᱡᱷᱟᱜᱽᱲᱟ, ᱡᱟᱦᱟᱸ ᱫᱚ ᱤᱸᱫᱤᱡ ᱡᱷᱟᱜᱽᱲᱟ ᱠᱟᱱᱟ᱾ ᱛᱚ ᱱᱚᱣᱟ ᱵᱷᱤᱰᱤᱭᱳ ᱧᱮᱞ ᱠᱟᱛᱮ ᱤᱧᱤᱧ ᱧᱮᱞ ᱠᱮᱫᱟ ᱠᱚᱢ ᱥᱮ ᱠᱚᱢ 1-2 ᱜᱷᱚᱱᱴᱟ ᱜᱟᱱᱤᱧ ᱧᱮᱞ ᱠᱮᱫᱟ, ᱥᱮ ᱰᱚᱵᱚᱞ ᱰᱚᱵᱚᱞ ᱨᱤᱯᱤᱴ ᱠᱟᱛᱮᱧ ᱧᱮᱞ ᱠᱮᱫᱟ᱾ ᱢᱮᱱᱠᱷᱟᱱ ᱜᱟᱛᱮ ᱠᱚ, ᱮᱱᱦᱚᱸ ᱵᱟᱹᱧ ᱵᱩᱡᱷᱟᱹᱣ ᱫᱟᱲᱮᱭᱟᱫᱟ ᱢᱮᱱᱛᱮ ᱱᱩᱠᱤᱱ ᱥᱟᱹᱨᱤ ᱥᱟᱹᱨᱤ ᱠᱤᱱ ᱵᱟᱯᱞᱟ ᱟᱠᱟᱱᱟ ᱥᱮ ᱱᱩᱠᱤᱱ ᱫᱚ ᱟᱹᱠᱤᱱ ᱛᱮᱠᱤᱱ ᱧᱟᱯᱟᱢ ᱠᱟᱱᱟ ᱥᱮ ᱪᱮᱫ ᱞᱮᱠᱟ, ᱟᱨ ᱱᱩᱠᱤᱱᱟᱜ ᱡᱷᱟᱜᱽᱲᱟ ᱚᱠᱟ ᱴᱷᱮᱱ ᱠᱷᱚᱱ ᱮᱦᱚᱵ ᱮᱱᱟ, ᱪᱤᱠᱟᱹᱛᱮ ᱮᱦᱚᱵ ᱮᱱᱟ, ᱟᱨ ᱪᱮᱫ ᱞᱮᱠᱟᱱᱟᱜ ᱠᱤᱱ ᱡᱷᱟᱜᱽᱲᱟᱜ ᱠᱟᱱᱟ᱾ ᱢᱮᱱᱠᱷᱟᱱ ᱜᱟᱛᱮ ᱠᱚ, ᱱᱚᱣᱟ ᱵᱷᱤᱰᱤᱭᱳ ᱧᱮᱞ ᱠᱟᱛᱮ ᱟᱹᱰᱤ ᱢᱚᱱᱮᱨᱮ ᱨᱟᱹᱥᱠᱟᱹᱧ ᱵᱩᱡᱷᱟᱹᱣ ᱠᱮᱫᱟ, ᱥᱮ ᱡᱟᱦᱟᱸ ᱠᱚᱫᱚ ᱤᱸᱫᱤᱨ ᱯᱮ ᱵᱩᱡᱷᱟᱹᱣᱟ᱾ ᱪᱮᱫᱟᱜ ᱥᱮ ᱱᱚᱝᱠᱟᱱᱟᱜ ᱡᱷᱟᱜᱽᱲᱟ ᱵᱷᱤᱰᱤᱭᱳ ᱫᱚ ᱯᱷᱟᱥᱴ ᱵᱟᱨᱤᱧ ᱧᱮᱞᱮᱫ ᱠᱟᱱᱟ, ᱟᱨ ᱱᱚᱝᱠᱟᱱᱟᱜ ᱤᱸᱫᱤᱡ ᱡᱷᱟᱜᱽᱲᱟ᱾ ᱟᱨ ᱵᱩᱡᱷᱟᱹᱜ ᱠᱟᱱᱟ ᱱᱩᱠᱤᱱ ᱫᱚ ᱯᱟᱥᱮᱡ ᱵᱟᱨᱦᱮ ᱫᱤᱥᱚᱢ ᱨᱮ ᱠᱟᱹᱢᱤ ᱨᱮ ᱢᱮᱱᱟᱜ ᱠᱤᱱᱟ, ᱟᱨ ᱱᱚᱝᱠᱟᱱᱟᱜ ᱵᱷᱤᱰᱤᱭᱳ ᱧᱮᱞ ᱧᱟᱢᱚᱜ ᱠᱟᱱᱟ᱾ ᱛᱚ ᱜᱟᱛᱮ ᱠᱚ, ᱱᱚᱣᱟ ᱵᱷᱤᱰᱤᱭᱳ ᱦᱚᱸ ᱟᱯᱮ ᱠᱚ ᱛᱟᱞᱟᱨᱤᱧ ᱟᱹᱜᱩ ᱠᱟᱫᱟ, ᱟᱨ ᱟᱯᱮ ᱠᱚ ᱧᱮᱞ ᱠᱟᱛᱮ ᱞᱟᱹᱭ ᱛᱟᱵᱚᱱ ᱯᱮ ᱥᱮ ᱵᱩᱡᱷᱟᱹᱣ ᱛᱟᱵᱚᱱ ᱯᱮ, ᱟᱨ ᱟᱹᱰᱤ ᱨᱟᱹᱥᱠᱟᱹ ᱯᱮ ᱵᱩᱡᱷᱟᱹᱣᱟ ᱪᱮᱫᱟᱜ ᱥᱮ ᱱᱚᱣᱟ ᱵᱷᱤᱰᱤᱭᱳ ᱧᱮᱞ ᱠᱟᱛᱮ᱾ ᱛᱚ ᱪᱚᱞᱚ, ᱚᱱᱟ ᱵᱷᱤᱰᱤᱭᱳ ᱵᱚᱱ ᱧᱮᱞ ᱠᱟᱜ ᱞᱮᱜᱮ ᱟᱨ ᱵᱚᱱ ᱵᱟᱲᱟᱭ ᱠᱟᱜ ᱞᱮᱜᱮ᱾ ᱵᱩᱡᱷᱟᱹᱣ ᱪᱟᱞᱟᱜ᱾ ᱤᱧ ᱵᱟᱵᱟᱭ ᱟᱹᱜᱩ ᱞᱮᱫ ᱢᱮ ᱱᱚᱰᱮ? ᱟᱢ ᱵᱟᱵᱟ ᱜᱮᱛᱚ ᱟᱹᱜᱩ ᱠᱟᱫᱤᱧᱟ ᱨᱩᱜᱟ᱾ ᱦᱮᱸ? ᱟᱫᱚ ᱤᱧ ᱫᱚᱧ ᱵᱟᱲᱟᱭ ᱠᱟᱱᱟ ᱵᱚᱞᱮ ᱠᱟᱹᱱᱟᱹᱧ ᱱᱚᱰᱮ ᱟᱹᱜᱩ ᱠᱟᱛᱮ ᱵᱚᱞᱮ᱾ ᱟᱢ ᱜᱮᱪᱚ ᱢᱮᱱᱮᱫ ᱠᱟᱱᱤᱧ ᱪᱟᱞᱟᱜ ᱜᱮᱭᱟ ᱩᱱᱠᱩᱣᱟᱜ ᱨᱩᱢ ᱛᱮᱢ, ᱪᱤᱠᱟ ᱫᱟᱲᱮᱭᱟᱜᱼᱟ? ᱟᱲᱟᱝ ᱫᱚ ᱟᱢ ᱦᱚᱸᱢ ᱮᱜᱮᱨᱤᱧᱟ ᱱᱚᱰᱮ, ᱮᱜᱮᱨᱤᱧ ᱜᱚᱡᱚᱜ ᱟᱹᱧ᱾ ᱜᱚᱡᱚᱜ ᱢᱮ, ᱟᱹᱜᱩ ᱢᱮ ᱨᱟᱱ᱾ ᱱᱤᱛᱚᱜ ᱜᱚᱡ ᱞᱮᱱᱠᱷᱟᱱ ᱢᱮᱨᱚᱢᱤᱧ ᱠᱩᱴᱟᱹᱢ ᱞᱟᱲᱟᱣᱟᱢᱟ ᱦᱟᱸᱜ᱾ ᱛᱤᱱ ᱢᱟᱨᱟᱝ ᱜᱚᱡᱚᱜ ᱥᱟᱱᱟᱭᱮᱫ ᱢᱮ? ᱨᱟᱱ ᱦᱟᱸᱜ ᱧᱟᱢᱟ ᱦᱟᱸᱜ ᱵᱟᱡᱟᱨ ᱨᱮ, ᱜᱚᱡᱚᱜ ᱟᱹᱧ᱾ ᱥᱮᱧ ᱠᱚᱭᱚᱜ ᱠᱟᱢᱟ ᱦᱟᱸᱜ, ᱜᱚᱡ ᱦᱚᱪᱚ ᱢᱟᱹᱧ ᱦᱟᱸᱜ᱾ ᱠᱩᱴᱟᱹᱢ ᱞᱟᱲᱟᱣ ᱢᱟᱞᱟᱝ ᱵᱚᱦᱚᱜ ᱟᱢ ᱵᱟᱝ᱾ ᱯᱤᱸᱰᱤ ᱠᱚ ᱚᱱᱟ ᱵᱷᱟᱹᱛᱤ ᱞᱟᱲᱟ ᱠᱟᱢᱟ᱾ ᱜᱚᱡ ᱦᱚᱪᱚ ᱢᱟᱹᱧ ᱦᱟᱸᱜ᱾ ᱤᱭᱟᱹ ᱵᱟᱲᱟ ᱛᱤᱧᱟᱹ ᱨᱩᱜᱟ, ᱟᱢ ᱨᱟᱥᱟ ᱢᱩ ᱰᱟᱹᱝᱜᱽᱨᱟᱹ ᱟᱢ ᱡᱚᱴᱮᱫᱤᱧ ᱢᱮᱥᱮ, ᱤᱧ ᱦᱚᱸᱧ ᱡᱚᱴᱮᱫ᱾ ᱪᱮᱫ ᱜᱮ ᱵᱷᱤᱰᱤᱭᱳ ᱵᱟᱲᱟ ᱛᱤᱧᱟᱹ, ᱜᱟᱢᱨᱟ ᱠᱟᱱ ᱠᱷᱟᱱ ᱵᱷᱤᱰᱤᱭᱳ ᱪᱟᱹᱞᱩ ᱠᱟᱫᱟ, ᱤᱧ ᱴᱷᱮᱱ ᱨᱩᱜᱟ ᱨᱟᱥᱟ ᱢᱩ᱾ ᱛᱚ ᱜᱟᱛᱮ ᱠᱚ, ᱱᱚᱣᱟ ᱡᱟᱦᱟᱸ ᱵᱷᱤᱰᱤᱭᱳ ᱠᱞᱤᱯ ᱵᱚᱱ ᱧᱮᱞ ᱠᱮᱫᱟ, ᱟᱨ ᱱᱚᱣᱟ ᱵᱷᱤᱰᱤᱭᱳ ᱠᱞᱤᱯ ᱧᱮᱞ ᱠᱟᱛᱮ ᱡᱟᱦᱟᱸ ᱫᱚ ᱩᱱᱤ ᱠᱩᱲᱤ ᱵᱚᱱ ᱧᱮᱞᱮ ᱠᱟᱱ ᱜᱮᱭᱟ, ᱡᱟᱦᱟᱸ ᱫᱚ ᱤᱱᱥᱴᱟᱜᱨᱟᱢ ᱨᱮ ᱨᱤᱞᱥ ᱮ ᱵᱮᱱᱟᱣᱮᱫ ᱠᱟᱱᱟ ᱥᱮ ᱯᱷᱮᱥᱵᱩᱠ ᱨᱮ ᱨᱤᱞᱥ ᱮ ᱵᱮᱱᱟᱣᱮᱫ ᱠᱟᱱᱟ, ᱛᱤᱱᱟᱹᱜ ᱢᱚᱡᱽ ᱧᱮᱞᱚᱜ ᱠᱟᱱᱟ, ᱛᱤᱱᱟᱹᱜ ᱪᱮᱦᱨᱟ ᱧᱮᱞᱚᱜ ᱠᱟᱱᱟ, ᱡᱟᱦᱟᱸ ᱫᱚ ᱫᱤᱠᱩ ᱠᱩᱲᱤ ᱞᱮᱠᱟ ᱧᱮᱞᱚᱜ ᱠᱟᱱᱟ᱾ ᱟᱨ ᱢᱮᱛᱟᱜ ᱢᱮ ᱤᱱᱟᱹᱜ ᱪᱷᱩᱢᱩᱠ ᱪᱮᱦᱨᱟ ᱧᱮᱞᱚᱜ ᱠᱟᱱᱟ, ᱢᱮᱱᱠᱷᱟᱱ ᱜᱟᱛᱮ ᱠᱚ, ᱱᱩᱠᱤᱱ ᱡᱷᱟᱜᱽᱲᱟ ᱡᱷᱟᱜᱽᱲᱟ ᱛᱮ ᱢᱮᱛᱟᱜ ᱢᱮ ᱦᱮᱸᱫᱮ ᱪᱟᱵᱟᱣ ᱠᱟᱫᱮᱭᱟᱭ, ᱡᱟᱦᱟᱸ ᱫᱚᱵᱚᱱ ᱧᱮᱞ ᱠᱟᱫᱟ ᱵᱷᱤᱰᱤᱭᱳ ᱨᱮ᱾ ᱧᱮᱞ ᱠᱮᱫᱮᱭᱟ ᱵᱚᱱ, ᱟᱨ ᱡᱟᱦᱟᱸ ᱫᱚ ᱚᱱᱟ ᱨᱤᱞᱥ ᱵᱷᱤᱰᱤᱭᱳ ᱨᱮ ᱧᱮᱞᱚᱜ ᱠᱟᱱᱟ, ᱚᱱᱟ ᱨᱮᱫᱚ ᱯᱩᱨᱟᱹ ᱪᱤᱠᱟᱹᱱ ᱪᱩᱠᱟᱹᱱ ᱟᱹᱰᱤ ᱦᱤᱨᱳ ᱠᱩᱲᱤ ᱧᱮᱞᱚᱜ ᱠᱟᱱᱟ, ᱢᱮᱱᱠᱷᱟᱱ ᱡᱟᱦᱟᱸᱴᱟᱜ ᱠᱤᱱ ᱞᱟᱹᱲᱦᱟᱹᱭᱚᱜ ᱠᱟᱱᱟ, ᱚᱱᱟ ᱨᱮᱫᱚ ᱧᱮᱞ ᱠᱮᱭᱟᱢ, ᱡᱟᱦᱟᱸ ᱫᱚ ᱱᱩᱠᱩ ᱟᱵᱚ ᱵᱟᱡᱟᱨ ᱟᱲᱮ ᱛᱮᱠᱚ ᱫᱟᱬᱟ ᱵᱟᱲᱟᱭ, ᱡᱟᱦᱟᱸ ᱫᱚ ᱰᱤᱵᱟᱹ ᱦᱟᱞᱟᱝ ᱠᱚ, ᱚᱱᱠᱟᱱ ᱠᱩᱲᱤ ᱞᱮᱠᱟᱭ ᱧᱮᱞᱚᱜ ᱠᱟᱱᱟ᱾ ᱟᱨ ᱱᱩᱠᱤᱱ ᱯᱟᱥᱮᱡ ᱵᱩᱡᱷᱟᱹᱜ ᱠᱟᱱᱟ ᱡᱟᱦᱟᱸ ᱫᱚ ᱡᱷᱟᱜᱽᱲᱟ ᱡᱷᱟᱜᱽᱲᱟ ᱛᱮᱜᱮ ᱠᱤᱱ ᱱᱚᱝᱠᱟ ᱦᱮᱸᱫᱮ ᱪᱟᱵᱟᱣ ᱠᱟᱫᱮᱭᱟ, ᱱᱚᱝᱠᱟ ᱠᱤᱱ ᱧᱮᱞᱚᱜ ᱠᱟᱱᱟ᱾ ᱢᱮᱱᱠᱷᱟᱱ ᱨᱤᱞᱥ ᱵᱷᱤᱰᱤᱭᱳ ᱨᱮᱢᱟ ᱧᱮᱞᱚᱜ ᱠᱟᱱᱟ ᱟᱹᱰᱤ ᱠᱷᱟᱛᱟᱨᱱᱟᱠ ᱠᱩᱲᱤ ᱧᱮᱞᱚᱜ ᱠᱟᱱᱟ, ᱡᱟᱦᱟᱸ ᱫᱚ ᱟᱹᱰᱤ ᱪᱮᱦᱨᱟ ᱠᱩᱲᱤ ᱧᱮᱞᱚᱜ ᱠᱟᱱᱟ᱾ ᱛᱚ ᱜᱟᱛᱮ ᱠᱚ, ᱱᱚᱣᱟ ᱵᱷᱤᱰᱤᱭᱳ ᱧᱮᱞ ᱠᱟᱛᱮ ᱟᱯᱮ ᱪᱮᱫ ᱞᱮᱠᱟ ᱯᱮ ᱵᱩᱡᱷᱟᱹᱣ ᱠᱮᱫᱟ? ᱢᱮᱱᱛᱮ ᱪᱮᱫ ᱞᱮᱠᱟᱱᱟᱜ ᱡᱷᱟᱜᱽᱲᱟ ᱠᱟᱱ ᱛᱟᱹᱠᱤᱱᱟ, ᱟᱯᱮ ᱠᱚ ᱞᱟᱹᱭ ᱛᱟᱵᱚᱱ ᱯᱮ᱾ ᱡᱟᱦᱟᱸ ᱫᱚ ᱤᱧ ᱢᱟᱧ ᱧᱮᱞ ᱠᱮᱫᱟ, ᱢᱮᱱᱠᱷᱟᱱ ᱤᱧ ᱧᱮᱞ ᱠᱟᱛᱮ ᱠᱳᱱᱳ ᱵᱩᱡᱷᱟᱹᱣ ᱜᱮ ᱵᱟᱹᱧ ᱧᱟᱢ ᱞᱮᱫᱟ, ᱥᱮ ᱫᱤᱢᱟᱜᱽ ᱨᱮᱜᱮ ᱵᱟᱝ ᱵᱚᱞᱚ ᱟᱹᱫᱤᱧᱟ ᱢᱮᱱᱛᱮ ᱱᱩᱠᱤᱱᱟᱜ ᱪᱮᱫ ᱞᱮᱠᱟᱱᱟᱜ ᱡᱷᱟᱜᱽᱲᱟ ᱠᱟᱱᱟ ᱟᱨ ᱪᱮᱫᱟᱜ ᱱᱚᱝᱠᱟᱱᱟᱜ ᱠᱤᱱ ᱡᱷᱟᱜᱽᱲᱟᱜ ᱠᱟᱱᱟ᱾ ᱡᱟᱦᱟᱸ ᱫᱚᱵᱚᱱ ᱧᱮᱞ ᱠᱮᱫ ᱱᱚᱜᱼᱚᱭ ᱩᱱᱤ ᱠᱚᱲᱟ, ᱡᱟᱦᱟᱸ ᱫᱚ ᱠᱩᱲᱤ ᱯᱟᱥᱮᱡ ᱟᱠᱚ ᱚᱲᱟᱜ ᱨᱮ ᱛᱟᱦᱮᱸ ᱠᱟᱱᱟ ᱟᱨ ᱚᱸᱰᱮ ᱠᱷᱚᱡ ᱚᱲᱟᱜ ᱛᱮᱭ ᱟᱹᱜᱩ ᱠᱮᱫᱮᱭᱟ, ᱡᱟᱦᱟᱸ ᱫᱚ ᱡᱟᱶᱟᱭ ᱚᱲᱟᱜ ᱛᱮ, ᱥᱮ ᱢᱮᱛᱟᱜ ᱢᱮ ᱠᱚᱲᱟ ᱛᱟᱠᱚ ᱚᱲᱟᱜ ᱛᱮ, ᱟᱨ ᱯᱟᱥᱮᱡ ᱱᱤᱛᱚᱜ ᱫᱚ ᱨᱩᱢ ᱨᱮ ᱢᱮᱱᱟᱜ ᱠᱚᱣᱟ᱾ ᱚᱱᱠᱟ ᱜᱮ ᱱᱚᱣᱟ ᱵᱷᱤᱰᱤᱭᱳ ᱠᱮ ᱢᱟᱫᱽᱫᱷᱚᱢ ᱛᱮ ᱧᱮᱞᱚᱜᱚᱜ ᱠᱟᱱᱟ᱾ ᱟᱨ ᱱᱤᱛᱚᱜ ᱢᱮᱛᱟᱭ ᱠᱟᱱᱟ, ᱡᱟᱦᱟᱸ ᱫᱚ ᱤᱧ ᱴᱷᱮᱱ ᱵᱟᱹᱧ ᱜᱤᱛᱤᱡ ᱦᱚᱪᱚᱣᱟᱢᱟ, ᱡᱟᱦᱟᱸ ᱫᱚ ᱟᱡ ᱨᱮᱱ ᱵᱚᱭᱦᱟ ᱠᱚᱲᱟ ᱠᱟᱱᱟᱭ, ᱠᱩᱲᱤ ᱨᱮᱱ ᱵᱚᱭᱦᱟ ᱠᱚᱲᱟ, ᱩᱱᱤ ᱦᱚᱸ ᱵᱟᱭ ᱜᱤᱛᱤᱡ ᱦᱚᱪᱚᱣᱟᱭ ᱠᱟᱱᱟ, ᱡᱟᱦᱟᱸ ᱫᱚ ᱱᱚᱝᱠᱟᱱᱟᱜ ᱵᱷᱤᱰᱤᱭᱳ ᱨᱮ ᱥᱮ ᱡᱷᱟᱜᱽᱲᱟ ᱨᱮᱵᱚᱱ ᱧᱮᱞ ᱠᱮᱫᱟ᱾ ᱛᱚ ᱜᱟᱛᱮ ᱠᱚ, ᱤᱧ ᱢᱟ ᱵᱩᱡᱷᱟᱹᱣ ᱜᱮ ᱵᱟᱹᱧ ᱧᱟᱢᱮᱫ ᱠᱟᱱᱟ, ᱛᱚ ᱟᱹᱠᱷᱤᱨ ᱪᱮᱫᱟᱜ ᱵᱟᱭ ᱜᱤᱛᱤᱡ ᱦᱚᱪᱚᱣᱟᱭ ᱠᱟᱱᱟ? ᱟᱨ ᱢᱮᱱᱠᱷᱟᱱ ᱢᱤᱫᱴᱮᱡ ᱠᱩᱲᱤ ᱜᱤᱫᱽᱨᱟᱹ ᱛᱚ ᱢᱮᱱᱟᱭ ᱛᱟᱹᱠᱤᱱᱟ᱾ ᱛᱚ ᱜᱟᱛᱮ ᱠᱚ, ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱫᱟ? ᱡᱩᱫᱤ ᱱᱚᱣᱟ ᱵᱷᱤᱰᱤᱭᱳ ᱢᱚᱡᱽ ᱯᱮ ᱵᱩᱡᱷᱟᱹᱣ ᱠᱮᱫ ᱠᱷᱟᱱ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱪᱮᱱᱮᱞ ᱯᱮ ᱱᱟᱣᱟ ᱥᱟᱵᱥᱠᱨᱟᱭᱤᱵ ᱛᱟᱵᱚᱱ ᱯᱮ᱾ ᱧᱟᱯᱟᱢ ᱟᱵᱚᱱ ᱟᱨᱦᱚᱸ ᱫᱚᱥᱟᱨ ᱵᱷᱤᱰᱤᱭᱳ ᱨᱮ᱾ ᱡᱚᱛᱚ ᱠᱚ ᱤᱧ ᱥᱮᱫ ᱠᱷᱚᱱ ᱡᱚᱦᱟᱨ᱾